ᱛᱤᱦᱤᱧ ᱟᱵᱚ ᱵᱚᱱ ᱧᱮᱞ ᱮᱫᱟ ᱡᱮ ᱚᱞ ᱪᱤᱠᱤ ᱵᱟᱵᱚᱫ ᱛᱮ ᱚᱠᱟ ᱞᱮᱠᱟ ᱠᱷᱟᱹᱯᱟᱹᱨᱤ ᱛᱟᱯᱟᱢ ᱥᱤᱨᱡᱟᱹᱣ ᱟᱠᱟᱱᱟ᱾ ᱦᱮᱸ, ᱠᱷᱟᱹᱯᱟᱹᱨᱤ ᱛᱟᱯᱟᱢ ᱠᱟᱱ ᱜᱮᱭᱟ ᱛᱤᱦᱤᱧ᱾ ᱢᱤᱫ ᱥᱮᱫ ᱚᱞ ᱪᱤᱠᱤ ᱨᱮᱱ ᱥᱟᱯᱳর্ᱴᱟᱨ ᱠᱚ ᱟᱨ ᱢᱤᱫ ᱥᱮᱫ ᱚᱞ ᱪᱤᱠᱤ ᱨᱮᱱ ᱵᱤᱨᱳᱫᱷᱤ ᱠᱚ᱾ ᱢᱮᱱᱫᱚ ᱦᱚᱭᱛᱳ ᱩᱱᱤ ᱚᱞ ᱪᱤᱠᱤ ᱨᱮᱱ ᱵᱤᱨᱳᱫᱷᱤ ᱠᱟᱱᱟᱭ, ᱢᱮᱱᱠᱷᱟᱱ ᱡᱟᱦᱟᱱ ᱵᱟᱝ ᱡᱟᱦᱟᱱ ᱢᱤᱫᱴᱟᱝ ᱥᱠᱨᱤᱯᱴ ᱫᱚ ᱩᱱᱤ ᱦᱚᱸᱭ ᱥᱟᱯᱳᱨᱴ ᱟᱠᱟᱫ ᱜᱮᱭᱟ᱾ ᱦᱩᱭ ᱫᱟᱲᱮᱭᱟᱜᱼᱟ ᱚᱱᱟ ᱫᱮᱵᱽᱱᱟᱜᱚᱨᱤ ᱠᱟᱱᱟ, ᱦᱩᱭ ᱫᱟᱲᱮᱭᱟᱜᱼᱟ ᱚᱱᱟ ᱨᱳᱢᱟᱱ ᱠᱟᱱᱟ, ᱦᱩᱭ ᱫᱟᱲᱮᱭᱟᱜᱼᱟ ᱚᱱᱟ ᱵᱟᱝᱞᱟ ᱠᱟᱱᱟ, ᱦᱩᱭ ᱫᱟᱲᱮᱭᱟᱜᱼᱟ ᱚᱱᱟ ᱩᱲᱤᱭᱟ ᱠᱟᱱᱟ, ᱢᱮᱱᱠᱷᱟᱱ ᱥᱟᱯᱳᱨᱴ ᱢᱟᱭ ᱥᱟᱯᱳᱨᱴ ᱟᱠᱟᱫ ᱜᱮᱭᱟ᱾ ᱟᱫᱚ ᱠᱟᱛᱷᱟ ᱦᱩᱭᱩᱜᱚᱜ ᱠᱟᱱᱟ ᱱᱚᱰᱮ ᱡᱮ ᱛᱤᱦᱤᱧ ᱱᱚᱣᱟ ᱚᱞ ᱪᱤᱠᱤ ᱨᱮᱱᱟᱜ ᱵᱤᱨᱳᱫᱷᱤᱛᱟ ᱪᱮᱫᱟᱜ ᱦᱩᱭᱩᱜᱚᱜ ᱠᱟᱱᱟ, ᱪᱮᱫ ᱠᱷᱟᱹᱛᱤᱨ ᱦᱩᱭᱩᱜᱚᱜ ᱠᱟᱱᱟ, ᱪᱮᱫ ᱪᱮᱫ ᱠᱟᱨᱚᱱ ᱦᱩᱭᱩᱜᱚᱜ ᱠᱟᱱᱟ᱾ ᱢᱮᱱᱠᱷᱟᱱ ᱡᱟᱦᱟᱸᱭ ᱠᱚ ᱵᱤᱨᱳᱫᱷ ᱮᱫᱟ ᱩᱱᱠᱩ ᱢᱟ ᱵᱟᱝ ᱠᱚ ᱞᱟᱹᱭ ᱫᱟᱲᱮᱭᱟᱜ ᱠᱟᱱ, ᱢᱮᱱᱠᱷᱟᱱ ᱮᱱ ᱨᱮᱦᱚᱸ ᱥᱚᱜ ᱥᱮᱴᱮᱡ ᱦᱩᱭ ᱟᱠᱟᱱᱟ, ᱱᱟᱥᱮᱱᱟᱜ ᱛᱩᱱᱠᱷᱤ ᱛᱚᱞᱟᱥ ᱦᱩᱭ ᱟᱠᱟᱱᱟ ᱡᱮ ᱪᱮᱫ ᱪᱮᱫ ᱠᱟᱨᱚᱱ ᱦᱩᱭ ᱫᱟᱲᱮᱭᱟᱜᱼᱟ᱾ ᱟᱨ ᱱᱚᱣᱟ ᱠᱚ ᱵᱟᱵᱚᱫ ᱛᱮᱵᱚᱱ ᱛᱷᱩᱛᱤᱭᱟ᱾ ᱟᱨ ᱥᱟᱱᱟᱢ ᱠᱚᱜᱮ ᱮᱞ ᱮᱢ ᱮᱱᱟᱞᱤᱥᱤᱥ ᱨᱮ ᱥᱟᱹᱜᱩᱱ ᱫᱟᱨᱟᱢ᱾ ᱮᱱᱠᱷᱟᱱ ᱛᱤᱦᱤᱧ ᱞᱮᱠᱟᱱ ᱫᱤᱱ ᱨᱮ ᱱᱚᱣᱟ ᱚᱞ ᱪᱤᱠᱤ ᱵᱤᱨᱳᱫᱷ ᱨᱮᱱᱟᱜ ᱯᱮᱭᱟ ᱢᱩᱲᱩᱫ ᱠᱟᱨᱚᱱ ᱢᱮᱱᱟᱜ ᱟᱠᱟᱫᱟ᱾ ᱯᱮᱭᱟ ᱢᱩᱲᱩᱫ ᱠᱟᱨᱚᱱ᱾ ᱚᱱᱟ ᱯᱮᱭᱟ ᱢᱩᱲᱩᱫ ᱠᱟᱨᱚᱱ, ᱯᱳᱭᱞᱳ ᱡᱟᱦᱟᱸ ᱠᱟᱨᱚᱱ ᱠᱟᱱᱟ, ᱚᱱᱟ ᱯᱳᱭᱞᱳ ᱠᱟᱨᱚᱱ ᱫᱚ ᱦᱩᱭᱩᱜᱚᱜ ᱠᱟᱱᱟ ᱪᱤᱠᱤ ᱵᱟᱝ ᱵᱟᱰᱟᱭ᱾ ᱱᱚᱣᱟ ᱪᱤᱠᱤ ᱵᱟᱝ ᱵᱟᱰᱟᱭ ᱯᱳᱭᱞᱳ ᱠᱟᱨᱚᱱ, ᱫᱚᱥᱟᱨ ᱠᱟᱨᱚᱱ ᱦᱩᱭᱩᱜᱚᱜ ᱠᱟᱱᱟ ᱫᱷᱚᱨᱚᱢ, ᱛᱮᱥᱟᱨ ᱠᱟᱨᱚᱱ ᱦᱩᱭᱩᱜᱚᱜ ᱠᱟᱱᱟ ᱨᱟᱡᱽᱱᱳᱭᱛᱤᱠ ᱠᱟᱨᱚᱱ ᱠᱟᱱᱟ᱾ ᱮᱸᱰᱮᱠᱷᱟᱱ ᱱᱚᱣᱟ ᱠᱚ ᱵᱟᱵᱚᱫ ᱛᱮ ᱱᱟᱥᱮᱱᱟᱜ ᱵᱚᱱ ᱵᱤᱪᱷᱱᱟᱹᱣ ᱞᱮᱜᱮ᱾ ᱡᱟᱦᱟᱸ ᱯᱳᱭᱞᱳ ᱠᱟᱨᱚᱱ, ᱢᱮᱱᱫᱚ ᱵᱟᱝ ᱵᱟᱰᱟᱭ᱾ ᱱᱚᱣᱟ ᱵᱟᱝ ᱵᱟᱰᱟᱭ ᱟᱨᱚ ᱵᱟᱨ ᱦᱟᱹᱴᱤᱧ ᱨᱮ ᱦᱟᱹᱴᱤᱧᱚᱜᱼᱟ᱾ ᱮᱠ, ᱡᱟᱦᱟᱸᱭ ᱫᱚ ᱪᱤᱠᱤ ᱵᱟᱰᱟᱭ ᱜᱮ ᱵᱟᱭ ᱵᱟᱰᱟᱭᱟ, ᱚᱱᱟ ᱠᱷᱟᱹᱛᱤᱨ ᱛᱮᱭ ᱵᱤᱨᱳᱫᱷ ᱮᱫᱟᱭ᱾ ᱢᱮᱱᱫᱚ ᱡᱟᱦᱟᱸᱭ ᱵᱟᱰᱟᱭ ᱜᱮ ᱵᱟᱭ ᱵᱟᱰᱟᱭᱟ ᱪᱤᱠᱤ, ᱪᱤᱠᱤ ᱨᱮᱱᱟᱜ ᱵᱮᱣᱦᱟᱨ ᱵᱟᱭ ᱵᱟᱰᱟᱭᱟ, ᱪᱮᱫ ᱛᱮᱫ ᱦᱚᱸ ᱵᱟᱭ ᱵᱟᱰᱟᱭᱟ, ᱩᱱᱤ ᱫᱚ ᱚᱞᱨᱮᱰᱤ ᱢᱤᱫᱴᱟᱝ ᱮᱴᱟᱜ ᱥᱠᱨᱤᱯᱴ ᱟᱯᱱᱟᱨ ᱩᱛᱟᱹᱨ ᱟᱠᱟᱫᱼᱟᱭ᱾ ᱟᱫᱚ ᱩᱱᱤ ᱚᱞᱪᱤᱠᱤ ᱪᱮᱫ ᱜᱮ ᱵᱟᱭ ᱫᱟᱲᱮᱭᱟᱜ ᱠᱟᱱᱟ, ᱥᱮ ᱚᱞᱪᱤᱠᱤ ᱪᱮᱫ ᱨᱮ ᱟᱹᱰᱤ ᱟᱡᱷᱟᱴ ᱟᱱᱟᱴ ᱮ ᱟᱹᱭᱠᱟᱹᱣ ᱮᱫᱟ, ᱡᱟᱦᱟᱸ ᱠᱷᱟᱹᱛᱤᱨ ᱛᱮ ᱩᱱᱤ ᱚᱞᱪᱤᱠᱤᱭ ᱵᱤᱨᱳᱫᱷ ᱮᱫᱟ᱾ ᱟᱨ ᱱᱚᱝᱠᱟᱱᱟᱜ ᱪᱤᱛᱟᱹᱨ ᱜᱮ ᱧᱮᱞ ᱧᱟᱢᱚᱜ ᱠᱟᱱᱟ ᱛᱤᱦᱤᱧ᱾ ᱟᱨ ᱱᱚᱝᱠᱟᱱ ᱦᱚᱲ ᱠᱚᱜᱮ ᱠᱚ ᱵᱤᱨᱳᱫᱷ ᱮᱫᱟ, ᱡᱟᱦᱟᱸᱭ ᱫᱚ ᱮᱠᱟᱞ ᱪᱤᱠᱤ ᱜᱮ ᱵᱟᱭ ᱵᱟᱰᱟᱭᱟ, ᱪᱤᱠᱤ ᱧᱮᱞ ᱧᱟᱢ ᱟᱠᱟᱫ ᱥᱮ ᱩᱱᱤ ᱡᱮᱨᱮᱲ ᱟᱠᱟᱫ ᱞᱮᱠᱟᱭ ᱧᱮᱞ ᱧᱟᱢ ᱮᱫᱟ᱾ ᱟᱫᱚ ᱩᱱᱤ ᱫᱚ ᱪᱤᱠᱟᱹᱛᱮᱭ ᱥᱟᱯᱳᱨᱴᱟ? ᱩᱱᱤ ᱫᱚ ᱚᱱᱟ ᱠᱷᱟᱹᱛᱤᱨ ᱩᱱᱤ ᱪᱤᱠᱤᱭ ᱵᱤᱨᱳᱫᱷ ᱮᱫᱟ, ᱥᱮ ᱚᱱᱟ ᱪᱮᱫ ᱨᱮᱦᱚᱸ ᱟᱹᱰᱤ ᱟᱱᱟᱴ ᱮ ᱟᱹᱭᱠᱟᱹᱣ ᱮᱫᱟ᱾ ᱟᱨ ᱫᱚᱥᱟᱨ ᱡᱟᱦᱟᱸ ᱱᱚᱣᱟ ᱵᱷᱤᱛᱤᱨ ᱨᱮ ᱢᱮᱱᱟᱜ ᱟᱠᱟᱫ, ᱢᱮᱱᱫᱚ ᱪᱤᱠᱤ ᱟᱫᱷᱟ ᱵᱟᱰᱟᱭ᱾ ᱟᱫᱷᱟ ᱠᱚ ᱵᱟᱰᱟᱭᱟ ᱪᱤᱠᱤ, ᱟᱨ ᱚᱱᱟ ᱨᱮᱱᱟᱜ ᱯᱩᱨᱟᱹ ᱵᱮᱣᱦᱟᱨ ᱵᱟᱝ ᱠᱚ ᱵᱟᱰᱟᱭᱟ, ᱩᱱᱠᱩ ᱠᱚ ᱵᱤᱨᱳᱫᱷ ᱮᱫᱟ᱾ ᱢᱮᱱᱫᱚ ᱛᱤᱦᱤᱧ ᱟᱫᱷᱟ ᱠᱚ ᱵᱟᱰᱟᱭᱟ ᱟᱨ ᱩᱱᱠᱩ ᱠᱚ ᱢᱚᱱᱮᱭᱟ ᱵᱤᱥᱟᱞ ᱞᱮ ᱵᱟᱰᱟᱭᱟ᱾ ᱢᱮᱱᱫᱚ ᱚᱠᱚᱭ ᱟᱵᱚ ᱱᱮᱛᱟᱨ ᱵᱚᱱ ᱧᱮᱞ ᱟᱠᱟᱫ ᱠᱚᱣᱟ, ᱦᱚᱭᱛᱳ ᱢᱤᱫᱴᱟᱝ ᱮᱞᱵᱟᱢ ᱮ ᱠᱚᱨᱟᱣ ᱠᱮᱫᱟ, ᱟᱹᱰᱤ ᱢᱟᱨᱟᱝ ᱥᱩᱯᱟᱨᱥᱴᱟᱨ ᱮ ᱢᱚᱱᱮᱭᱮᱱᱟ, ᱵᱤᱥᱟᱞ ᱢᱟᱨᱟᱝ ᱥᱮᱞᱤᱵᱨᱤᱴᱤ ᱢᱚᱱᱮᱭᱮᱱᱟ᱾ ᱚᱠᱚᱭ ᱯᱷᱮᱥᱵᱩᱠ ᱨᱮ, ᱚᱠᱚᱭ ᱤᱱᱥᱴᱟᱜᱨᱟᱢ ᱨᱮ ᱢᱤᱫᱴᱟᱝ ᱜᱟᱱ ᱨᱤᱞ ᱵᱷᱤᱰᱤᱭᱳ ᱠᱚ ᱠᱚᱨᱟᱣ ᱠᱮᱫᱟ, ᱵᱤᱥᱟᱞ ᱡᱟᱦᱟᱸ ᱞᱮᱠᱟ ᱥᱮᱞᱤᱵᱨᱤᱴᱤ ᱠᱚ ᱢᱚᱱᱮᱜᱼᱟ, ᱴᱷᱤᱠ ᱚᱱᱮ ᱚᱱᱠᱟ᱾ ᱪᱤᱠᱤ ᱨᱮᱱᱟᱜ ᱚᱠᱠᱷᱚᱨ ᱜᱮᱭᱟᱱ ᱛᱮᱫ ᱦᱩᱭ ᱟᱠᱟᱱ ᱛᱟᱠᱚᱣᱟ, ᱡᱟᱥᱴ ᱚᱠᱠᱷᱚᱨ ᱛᱮᱫ ᱠᱚ ᱩᱨᱩᱢ ᱟᱠᱟᱫᱟ, ᱢᱮᱱᱠᱷᱟᱱ ᱚᱱᱟ ᱨᱮᱱᱟᱜ ᱵᱮᱣᱦᱟᱨ ᱵᱟᱝ ᱠᱚ ᱵᱟᱰᱟᱭᱟ᱾ ᱟᱨ ᱩᱱᱠᱩ ᱠᱚ ᱵᱤᱨᱳᱫᱷ ᱮᱫᱟ ᱟᱨ ᱠᱚ ᱢᱚᱱᱮᱭᱮᱫᱟ ᱵᱤᱥᱟᱞ ᱪᱤᱠᱤ ᱞᱮ ᱵᱟᱰᱟᱭᱟ, ᱟᱨ ᱪᱮᱫ ᱛᱮᱫ ᱦᱚᱸ ᱵᱟᱝ ᱠᱚ ᱵᱟᱰᱟᱭᱟ᱾ ᱚᱱᱟ ᱠᱷᱟᱹᱛᱤᱨ ᱪᱤᱠᱤ ᱵᱤᱨᱳᱫᱷᱚᱜ ᱠᱟᱱᱟ᱾ ᱮᱠ, ᱱᱚᱣᱟ ᱵᱟᱝ ᱵᱟᱰᱟᱭ ᱵᱷᱤᱛᱤᱨ ᱨᱮ ᱡᱟᱦᱟᱸ ᱵᱟᱨᱭᱟ ᱵᱚᱱ ᱧᱮᱞ ᱠᱮᱫ, ᱮᱠ, ᱵᱟᱰᱟᱭ ᱜᱮ ᱵᱟᱭ ᱵᱟᱰᱟᱭᱟ, ᱟᱨ ᱫᱚᱥᱟᱨ ᱡᱟᱦᱟᱸᱭ ᱪᱤᱠᱤ ᱨᱮᱱᱟᱜ ᱚᱠᱠᱷᱚᱨ ᱛᱮᱫ ᱮ ᱩᱨᱩᱢᱟ, ᱚᱱᱟ ᱨᱮᱱᱟᱜ ᱵᱮᱣᱦᱟᱨ ᱜᱮ ᱵᱟᱭ ᱵᱟᱰᱟᱭᱟ, ᱩᱱᱠᱩ ᱪᱤᱠᱤ ᱠᱚ ᱵᱤᱨᱳᱫᱷ ᱮᱫᱟ, ᱥᱮ ᱚᱱᱟ ᱠᱷᱟᱹᱛᱤᱨ ᱪᱤᱠᱤ ᱠᱚ ᱵᱤᱨᱳᱫᱷ ᱮᱫᱟ᱾ ᱫᱚᱥᱟᱨ ᱡᱟᱦᱟᱸ ᱠᱟᱨᱚᱱ ᱠᱟᱱᱟ, ᱢᱮᱱᱫᱚ ᱫᱷᱚᱨᱚᱢ ᱢᱤᱫᱴᱟᱝ ᱠᱟᱨᱚᱱ᱾ ᱱᱚᱣᱟ ᱫᱷᱚᱨᱚᱢ ᱠᱟᱨᱚᱱ ᱪᱮᱫ ᱞᱮᱠᱟᱨᱮ? ᱟᱹᱰᱤ ᱦᱚᱲ ᱠᱚ ᱢᱮᱱᱟ ᱫᱷᱚᱨᱚᱢ ᱱᱚᱰᱮ ᱵᱟᱝ ᱦᱤᱡᱩᱜᱚᱜᱼᱟ, ᱢᱮᱱᱠᱷᱟᱱ ᱱᱚᱰᱮ ᱟᱹᱰᱤ ᱵᱮᱥᱤᱵᱤᱞᱟᱱ ᱢᱤᱫᱴᱟᱝ ᱥᱟᱹᱨᱤ ᱠᱟᱛᱷᱟ ᱠᱟᱱᱟ ᱡᱮ ᱥᱟᱹᱨᱤᱜᱮ ᱫᱷᱚᱨᱚᱢ ᱟᱹᱰᱤ ᱢᱟᱨᱟᱝ ᱢᱤᱫᱴᱟᱝ ᱠᱟᱨᱚᱱ ᱠᱟᱱᱟ ᱛᱮᱦᱮᱧ ᱞᱮᱠᱟᱱ ᱫᱤᱱ ᱨᱮ᱾ ᱪᱮᱫ ᱞᱮᱠᱟ? ᱱᱚᱣᱟ ᱫᱷᱚᱨᱚᱢ ᱵᱷᱤᱛᱤᱨ ᱨᱮ ᱵᱟᱨᱭᱟ ᱢᱤᱫᱴᱟᱝ ᱠᱟᱨᱚᱱ ᱦᱩᱭ ᱫᱟᱲᱮᱭᱟᱜᱼᱟ, ᱵᱟᱨᱭᱟ ᱠᱟᱨᱚᱱ᱾ ᱯᱳᱭᱞᱳ ᱠᱟᱨᱚᱱ ᱡᱟᱦᱟᱸ ᱠᱟᱱᱟ ᱡᱮ ᱱᱚᱣᱟ ᱨᱳᱢᱟᱱ ᱪᱤᱠᱤ ᱡᱟᱦᱟᱸᱭ ᱠᱚ ᱥᱤᱨᱡᱟᱹᱣ ᱟᱠᱟᱫ ᱛᱟᱦᱮᱸᱫ ᱥᱮᱠᱚ ᱥᱤᱨᱡᱚᱱ ᱟᱠᱟᱫ ᱛᱟᱦᱮᱸᱫ, ᱥᱤ ᱟᱨ ᱞᱮᱯᱥᱟᱥ, ᱩᱱᱤ ᱥᱤᱨᱡᱚᱱ ᱟᱠᱟᱫᱟᱭ, ᱢᱮᱱᱠᱷᱟᱱ ᱩᱱᱤᱜᱮ ᱯᱳᱭᱞᱳ ᱵᱟᱭ ᱵᱮᱣᱦᱟᱨ ᱟᱠᱟᱫᱟ᱾ ᱱᱚᱣᱟ ᱵᱟᱰᱟᱭ ᱢᱮᱱᱟᱜᱼᱟ ᱥᱮ ᱵᱟᱝ ᱵᱟᱹᱧ ᱵᱟᱰᱟᱭᱟ᱾ ᱥᱤ ᱟᱨ ᱞᱮᱯᱥᱟᱥ ᱯᱳᱭᱞᱳ ᱨᱳᱢᱟᱱ ᱪᱤᱠᱤ ᱩᱰᱩᱝ ᱞᱮᱫᱟᱭ, ᱥᱮ ᱨᱳᱢᱟᱱ ᱪᱤᱠᱤ ᱥᱟᱱᱛᱟᱲᱤ ᱪᱤᱠᱤ ᱞᱟᱹᱜᱤᱫ ᱛᱮ ᱩᱱᱤ ᱵᱟᱪᱷᱟᱣ ᱞᱮᱫ ᱛᱟᱦᱮᱸᱫ ᱮ᱾ ᱟᱨ ᱤ ᱮᱞ ᱯᱩᱠᱥᱞᱤ ᱯᱳᱭᱞᱳᱭ ᱵᱮᱣᱦᱟᱨ ᱟᱠᱟᱫᱟ ᱱᱚᱣᱟ ᱨᱳᱢᱟᱱ ᱪᱤᱠᱤ ᱥᱟᱱᱛᱟᱲᱤ ᱨᱚᱲ ᱨᱮ᱾ ᱟᱫᱚ ᱡᱮᱦᱮᱛᱩ ᱱᱚᱜᱼᱚᱭ ᱱᱚᱣᱟ ᱱᱩᱠᱩ ᱢᱤᱥᱚᱱᱟᱨᱤ ᱠᱚ ᱩᱱ ᱥᱚᱢᱚᱭ ᱠᱚ ᱛᱟᱦᱮᱸ ᱠᱟᱱ ᱛᱟᱦᱮᱸᱫ, ᱫᱷᱚᱨᱚᱢ ᱯᱟᱥᱱᱟᱣ ᱠᱚ ᱦᱮᱡ ᱞᱮᱱ ᱛᱟᱦᱮᱸᱫ, ᱟᱫᱚ ᱩᱱ ᱚᱠᱛᱚ ᱟᱵᱚᱨᱮᱱ ᱜᱮ ᱟᱹᱰᱤ ᱩᱛᱟᱹᱨ ᱵᱚᱭᱦᱟ ᱦᱚᱭᱛᱳ ᱟᱵᱚᱣᱟᱜ ᱫᱷᱚᱨᱚᱢ ᱵᱟᱹᱜᱤ ᱠᱟᱛᱮᱫ ᱚᱱᱛᱮ ᱠᱚ ᱥᱮᱱ ᱟᱠᱟᱱ ᱛᱟᱵᱚᱱᱟ᱾ ᱟᱫᱚ ᱦᱚᱸᱜᱼᱚᱭ ᱱᱚᱣᱟ ᱢᱤᱫᱴᱟᱝ ᱥᱮᱱᱴᱤᱢᱮᱱᱴ ᱯᱟᱞᱮᱱ ᱩᱱᱠᱩᱭ ᱚᱨ ᱟᱠᱟᱫ ᱠᱚᱣᱟᱭ᱾ ᱠᱷᱟᱹᱞᱤ ᱱᱚᱣᱟ ᱜᱮ ᱫᱷᱚᱨᱚᱢ, ᱱᱚᱣᱟ ᱜᱮ ᱢᱤᱫᱴᱟᱝ ᱯᱨᱚᱵᱞᱮᱢ ᱠᱟᱱᱟ ᱥᱮ ᱱᱚᱣᱟ ᱜᱮ ᱢᱤᱫᱴᱟᱝ ᱩᱱᱠᱩᱣᱟᱜ ᱯᱨᱚᱵᱞᱮᱢ ᱠᱟᱱᱟ, ᱱᱚᱣᱟ ᱫᱚ ᱵᱟᱝ ᱠᱟᱱᱟ᱾ ᱱᱚᱣᱟ ᱜᱮ ᱠᱟᱨᱚᱱ ᱠᱟᱱᱟ, ᱱᱚᱣᱟ ᱦᱚᱸ ᱵᱟᱝ ᱠᱟᱱᱟ᱾ ᱡᱮ ᱡᱚᱛᱚ ᱡᱟᱦᱟᱸᱭ ᱚᱱᱟ ᱫᱷᱚᱨᱚᱢ ᱨᱮᱠᱚ ᱥᱮᱱ ᱟᱠᱟᱱᱟ ᱡᱚᱛᱚ ᱜᱮᱠᱚ ᱵᱤᱨᱳᱫᱷᱤᱛᱟᱭᱮᱫᱟ, ᱚᱱᱟ ᱦᱚᱸ ᱵᱟᱝ ᱠᱟᱱᱟ᱾ ᱠᱤᱪᱷᱩ ᱡᱚᱱ ᱠᱚᱴᱴᱚᱨᱯᱚᱱᱛᱷᱤ ᱫᱚᱠᱚ ᱛᱟᱦᱮᱱ ᱜᱮᱭᱟ ᱡᱟᱦᱟᱸᱭ ᱱᱚᱣᱟ ᱠᱚ ᱵᱤᱨᱳᱫᱷᱟ᱾ ᱴᱷᱤᱠ ᱦᱚᱸᱜᱼᱚᱭ ᱱᱚᱣᱟ ᱥᱮᱱᱴᱤᱢᱮᱱᱴ ᱠᱤᱪᱷᱩ ᱡᱚᱱ ᱴᱷᱮᱱ ᱟᱹᱰᱤ ᱡᱟᱹᱥᱛᱤ ᱢᱮᱱᱟᱜ ᱟᱠᱟᱫᱟ, ᱡᱟᱦᱟᱸ ᱠᱷᱟᱹᱛᱤᱨ ᱛᱮ ᱵᱤᱨᱳᱫᱷᱚᱜ ᱠᱟᱱᱟ᱾ ᱫᱚᱥᱟᱨ ᱦᱩᱭᱩᱜᱚᱜ ᱠᱟᱱᱟ, ᱟᱨᱚ ᱢᱤᱫᱴᱟᱝ ᱫᱷᱚᱨᱚᱢ ᱠᱟᱨᱚᱱ ᱦᱩᱭᱩᱜᱚᱜ ᱠᱟᱱᱟ ᱡᱮ ᱟᱹᱰᱤ ᱦᱚᱲ ᱠᱚ ᱢᱚᱱᱮᱭᱮᱫᱟ ᱡᱮ ᱚᱞ ᱪᱤᱠᱤ ᱟᱯᱱᱟᱨ ᱞᱮᱠᱷᱟᱱ ᱮᱸᱰᱮᱠᱷᱟᱱ ᱥᱟᱨᱱᱟ ᱫᱷᱚᱨᱚᱢ ᱟᱯᱱᱟᱨ ᱦᱩᱭᱩᱜᱚᱜᱼᱟ, ᱡᱟᱦᱟᱸ ᱠᱷᱟᱹᱛᱤᱨ ᱚᱞ ᱪᱤᱠᱤ ᱨᱮᱱᱟᱜ ᱢᱤᱫᱴᱟᱝ ᱵᱤᱨᱳᱫᱷᱤᱛᱟ ᱦᱩᱭᱩᱜᱚᱜ ᱠᱟᱱᱟ᱾ ᱢᱮᱱᱫᱚ ᱡᱟᱦᱟᱸᱭ ᱱᱚᱣᱟ ᱠᱚᱠᱚ ᱢᱚᱱᱮᱭᱮᱫᱟ ᱩᱱᱠᱩ ᱦᱚᱸ ᱡᱮ ᱟᱹᱰᱤᱴᱟᱜ ᱠᱚ ᱵᱷᱩᱞᱟ, ᱱᱚᱣᱟ ᱠᱟᱛᱷᱟ ᱦᱚᱸ ᱴᱷᱤᱠ ᱵᱟᱝ ᱠᱟᱱᱟ᱾ ᱪᱮᱫᱟᱜ ᱥᱮ ᱱᱚᱝᱠᱟ ᱦᱚᱸ ᱯᱨᱚᱪᱟᱨ ᱧᱮᱞ ᱧᱟᱢ ᱟᱠᱟᱱᱟ ᱥᱮ ᱟᱸᱡᱚᱢ ᱟᱠᱟᱱᱟ, ᱟᱵᱚᱨᱮᱱ ᱦᱚᱲ ᱦᱚᱯᱚᱱ ᱜᱮᱠᱚ ᱯᱨᱚᱪᱟᱨ ᱟᱠᱟᱫᱟ ᱡᱮ ᱜᱩᱨᱩ ᱜᱚᱢᱠᱮᱭᱟᱜ ᱚᱞ ᱪᱤᱠᱤ ᱟᱯᱱᱟᱨ ᱮᱱᱟ, ᱥᱟᱨᱱᱟ ᱫᱷᱚᱨᱚᱢ ᱪᱮᱫᱟᱜ ᱵᱟᱝ ᱟᱯᱱᱟᱨᱚᱜᱼᱟ? ᱱᱤᱝᱠᱟᱹ ᱠᱟᱛᱮᱫ ᱱᱚᱰᱮ ᱦᱚᱸ ᱦᱚᱲ ᱠᱚ ᱵᱷᱤᱲᱠᱟᱹᱣ ᱟᱠᱟᱱᱟ, ᱡᱟᱦᱟᱸ ᱠᱷᱟᱹᱛᱤᱨ ᱛᱮ ᱟᱨᱦᱚᱸ ᱢᱤᱫᱴᱟᱝ ᱵᱤᱨᱳᱫᱷ ᱱᱚᱰᱮ ᱥᱤᱨᱡᱚᱱ ᱟᱠᱟᱱᱟ ᱥᱮ ᱮᱛᱚᱦᱚᱵ ᱟᱠᱟᱱᱟ᱾ ᱮᱸᱰᱮᱠᱷᱟᱱ ᱚᱞᱪᱤᱠᱤ ᱵᱤᱨᱳᱫᱷ ᱨᱮᱱᱟᱜ ᱡᱟᱦᱟᱸ ᱠᱚ ᱠᱟᱨᱚᱱ ᱱᱤᱛ ᱥᱟᱢᱟᱝ ᱨᱮ ᱦᱤᱡᱩᱜᱚᱜ ᱠᱟᱱᱟ, ᱱᱚᱣᱟ ᱠᱚᱫᱚ ᱟᱹᱰᱤ ᱦᱟᱦᱟᱲᱟᱜ ᱢᱤᱫᱴᱟᱝ ᱠᱟᱨᱚᱱ ᱠᱟᱱᱟ᱾ ᱠᱷᱟᱹᱞᱤ ᱱᱚᱣᱟ ᱠᱤᱱ ᱵᱟᱨᱭᱟ ᱢᱚᱛᱚ ᱠᱟᱨᱚᱱ ᱫᱚ ᱵᱟᱝ, ᱟᱨᱦᱚᱸ ᱢᱤᱫᱴᱟᱝ ᱡᱚᱛᱚ ᱠᱷᱚᱱ ᱢᱩᱲᱩᱫ ᱡᱟᱦᱟᱸ ᱠᱟᱨᱚᱱ ᱠᱟᱱᱟ, ᱚᱱᱟ ᱫᱚ ᱦᱩᱭᱩᱜᱚᱜ ᱠᱟᱱᱟ ᱨᱟᱡᱽᱱᱳᱭᱛᱤᱠ ᱠᱟᱨᱚᱱ᱾ ᱵᱟᱰᱟᱭ ᱵᱟᱝ ᱵᱟᱰᱟᱭ ᱥᱮ ᱫᱷᱚᱨᱚᱢ ᱨᱮᱱᱟᱜ ᱠᱟᱨᱚᱱ, ᱱᱚᱣᱟ ᱢᱟ ᱦᱩᱰᱤᱧ ᱜᱮ, ᱱᱚᱣᱟ ᱠᱷᱚᱱᱟᱜ ᱦᱚᱸ ᱢᱟᱨᱟᱝ ᱡᱟᱦᱟᱸ ᱠᱟᱨᱚᱱ ᱠᱟᱱᱟ, ᱚᱱᱟ ᱫᱚ ᱠᱟᱱᱟ ᱨᱟᱡᱽᱱᱳᱭᱛᱤᱠ ᱠᱟᱨᱚᱱ᱾ ᱨᱟᱡᱽᱟᱹᱨᱤ ᱨᱮ ᱟᱹᱰᱤ ᱢᱟᱨᱟᱝ ᱢᱤᱫᱴᱟᱝ ᱯᱷᱟᱭᱫᱟ ᱢᱮᱱᱟᱜ ᱟᱠᱟᱫᱟ, ᱦᱚᱲ ᱦᱟᱹᱴᱤᱧ ᱨᱮᱱᱟᱜ᱾ ᱦᱚᱲ ᱡᱩᱫᱤᱢ ᱦᱟᱹᱴᱤᱧ ᱜᱚᱫ ᱠᱟᱠᱚᱣᱟ ᱥᱮ, ᱮᱸᱰᱮᱠᱷᱟᱱ ᱢᱤᱫ ᱦᱟᱹᱴᱤᱧ ᱵᱷᱳᱴ ᱫᱚ ᱟᱢ ᱯᱩᱨᱟᱹᱯᱩᱨᱤᱢ ᱧᱟᱢᱟ᱾ ᱟᱨ ᱱᱚᱣᱟ ᱨᱟᱡᱽᱱᱳᱭᱛᱤᱠ ᱞᱤᱰᱟᱨ ᱠᱚᱣᱟᱜ ᱟᱹᱰᱤ ᱢᱟᱨᱟᱝ ᱢᱤᱫᱴᱟᱝ ᱪᱟᱞ ᱠᱟᱱ ᱛᱟᱠᱚᱣᱟ᱾ ᱛᱤᱦᱤᱧ ᱟᱵᱚᱨᱮᱱ ᱦᱚᱲ ᱦᱚᱯᱚᱱ ᱵᱟᱝ ᱠᱚ ᱵᱩᱡᱽ ᱛᱟᱵᱚᱱᱟ᱾ ᱡᱟᱦᱟᱸᱭ ᱜᱮ ᱟᱹᱭᱩᱨ ᱠᱮᱫᱮᱭᱟ, ᱟᱹᱭᱩᱨ ᱜᱚᱫ ᱮᱱᱟᱭ᱾ ᱡᱟᱦᱟᱸᱭ ᱢᱮᱱ ᱜᱚᱫ ᱠᱮᱫᱟ, ᱟᱸᱡᱚᱢ ᱜᱚᱫ ᱠᱮᱫᱟᱭ᱾ ᱡᱟᱦᱟᱸᱭ ᱟᱹᱪᱩ ᱠᱮᱫᱮᱭᱟ, ᱠᱟᱹᱢᱤ ᱜᱚᱫ ᱠᱮᱫᱟᱭ᱾ ᱟᱨ ᱟᱵᱚ ᱦᱚᱲ ᱦᱚᱲ ᱛᱟᱯᱟᱢ ᱵᱚᱱ ᱪᱷᱩᱴᱟᱹᱣ ᱮᱱᱟ᱾ ᱚᱠᱚᱭ ᱫᱚ ᱡᱩᱠᱛᱤ ᱟᱛᱮ ᱮ ᱛᱟᱯᱟᱢ ᱠᱟᱱᱟ, ᱚᱠᱚᱭ ᱫᱚ ᱵᱮᱜᱚᱨ ᱡᱩᱠᱛᱤ ᱟᱛᱮ ᱮ ᱛᱟᱯᱟᱢ ᱠᱟᱱᱟ᱾ ᱛᱤᱦᱤᱧ ᱡᱷᱟᱲᱠᱷᱚᱸᱰ ᱯᱚᱱᱚᱛ ᱨᱮ ᱡᱟᱦᱟᱸ ᱱᱚᱣᱟ ᱵᱤᱨᱳᱫᱷ ᱮᱦᱚᱵ ᱟᱠᱟᱱᱟ, ᱚᱱᱟ ᱡᱷᱟᱲᱠᱷᱚᱸᱰ ᱯᱚᱱᱚᱛ ᱨᱮᱱᱟᱜ ᱡᱩᱫᱤ ᱨᱟᱡᱽᱱᱳᱭᱛᱤᱠ ᱚᱵᱚᱥᱛᱷᱟᱱ ᱵᱚᱱ ᱧᱮᱞᱟ, ᱚᱸᱰᱮ ᱟᱹᱫᱤᱵᱟᱹᱥᱤ ᱪᱮᱛᱟᱱ ᱨᱮ ᱰᱤᱯᱮᱱᱰ ᱠᱟᱛᱮ ᱢᱮᱱᱟᱜ ᱟᱠᱟᱫᱟ ᱚᱸᱰᱮᱱᱟᱜ ᱨᱟᱡᱽᱱᱤᱛᱤ᱾ ᱡᱚᱛᱚ ᱯᱚᱱᱚᱛ ᱨᱮᱜᱮ ᱟᱹᱫᱤᱵᱟᱹᱥᱤ ᱠᱚ ᱡᱟᱦᱟᱸ ᱨᱮᱜᱮ ᱢᱮᱱᱟᱜ ᱟᱠᱟᱫ ᱠᱚᱣᱟ, ᱚᱸᱰᱮ ᱟᱹᱫᱤᱵᱟᱹᱥᱤ ᱠᱚ ᱟᱛᱮᱫ ᱜᱮ ᱨᱟᱡᱽᱱᱤᱛᱤ ᱦᱩᱭᱩᱜᱚᱜᱼᱟ, ᱵᱟᱝ ᱫᱚ ᱵᱟᱝᱟ᱾ ᱢᱮᱱᱠᱷᱟᱱ ᱡᱷᱟᱲᱠᱷᱚᱸᱰ ᱯᱚᱱᱚᱛ ᱨᱮᱫᱚ ᱟᱹᱫᱤᱵᱟᱹᱥᱤ ᱠᱚ ᱟᱛᱮᱫ ᱜᱮ ᱥᱮ ᱟᱹᱫᱤᱵᱟᱹᱥᱤ ᱠᱚ ᱦᱚᱛᱮᱡ ᱛᱮᱜᱮ ᱡᱷᱟᱲᱠᱷᱚᱸᱰ ᱨᱟᱡᱽ ᱵᱮᱱᱟᱣ ᱟᱠᱟᱱᱟ᱾ ᱟᱨ ᱱᱚᱣᱟ ᱡᱷᱟᱲᱠᱷᱚᱸᱰ ᱨᱟᱡᱽ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱟᱠᱟᱫ ᱠᱚᱣᱟ, ᱚᱸᱰᱮ ᱥᱟᱱᱛᱟᱲ ᱦᱚᱯᱚᱱ ᱠᱚ ᱵᱮᱥ ᱵᱷᱟᱜᱮ ᱮᱠᱴᱤᱵᱷ ᱢᱮᱱᱟᱜ ᱟᱠᱟᱫ ᱠᱚᱣᱟ᱾ ᱛᱟᱦᱞᱮ ᱱᱩᱠᱩ ᱥᱟᱱᱛᱟᱲ ᱦᱚᱯᱚᱱ ᱠᱚ ᱵᱷᱤᱲᱠᱟᱹᱣ ᱠᱟᱠᱚ ᱦᱩᱭᱩᱜᱼᱟ ᱦᱟᱱᱛᱮ ᱱᱟᱛᱮ, ᱡᱟᱦᱟᱸᱭ ᱠᱚ ᱮᱠᱴᱤᱵᱷ ᱢᱮᱱᱟᱜ ᱟᱠᱟᱫ ᱠᱚᱣᱟ᱾ ᱪᱮᱫ ᱞᱮᱠᱟ ᱵᱷᱤᱲᱠᱟᱹᱣ ᱠᱚ ᱦᱩᱭᱩᱜᱼᱟ? ᱫᱷᱚᱨᱚᱢ ᱛᱮ ᱵᱷᱤᱲᱠᱟᱹᱣ ᱠᱚ ᱦᱩᱭᱩᱜᱼᱟ᱾ ᱚᱠᱟ ᱞᱮᱠᱟ ᱵᱷᱟᱵᱽᱛᱮ ᱵᱷᱤᱲᱠᱟᱹᱣ ᱠᱚ ᱦᱩᱭᱩᱜᱼᱟ? ᱵᱟᱨ ᱫᱷᱚᱨᱚᱢ ᱨᱮ ᱦᱟᱹᱴᱤᱧ ᱠᱚ ᱦᱩᱭᱩᱜᱼᱟ, ᱢᱤᱫ ᱤᱥᱟᱭ ᱠᱚ ᱦᱩᱭᱩᱜᱼᱟ, ᱢᱤᱫ ᱜᱮᱨ ᱤᱥᱟᱭ ᱡᱟᱦᱟᱸᱭ ᱠᱟᱱᱟ ᱠᱚ, ᱩᱱᱠᱩ ᱢᱤᱫ ᱫᱷᱟᱨᱮ ᱠᱚ ᱦᱩᱭᱩᱜᱚᱜᱼᱟ᱾ ᱮᱸᱰᱮᱠᱷᱟᱱ ᱡᱟᱦᱟᱸᱭ ᱤᱥᱟᱭ ᱫᱷᱟᱨᱮ ᱠᱚ ᱛᱟᱦᱮᱸᱭᱮᱱᱟ, ᱩᱱᱠᱩᱣᱟᱜ ᱞᱮᱠᱷᱟ ᱢᱟ ᱠᱚᱢ ᱜᱮᱭᱟ᱾ ᱛᱟᱦᱞᱮ ᱱᱩᱠᱩᱣᱟᱜ ᱞᱮᱠᱷᱟ ᱡᱟᱦᱟᱸᱭᱟᱜ ᱰᱷᱮᱨ ᱮᱱ ᱛᱟᱠᱚᱣᱟ, ᱜᱮᱨ ᱤᱥᱟᱭ, ᱡᱟᱦᱟᱸᱭ ᱤᱥᱟᱭ ᱵᱟᱝ ᱠᱟᱱᱟ ᱠᱚ, ᱩᱱᱠᱩᱣᱟᱜ ᱵᱷᱳᱴ ᱫᱚ ᱟᱫᱚ ᱯᱩᱨᱟᱹᱯᱩᱨᱤ ᱢᱤᱫ ᱥᱮᱫ ᱪᱟᱞᱟᱣ ᱮᱱᱟ, ᱟᱨ ᱤᱥᱟᱭ ᱠᱚᱣᱟᱜ ᱵᱷᱳᱴ ᱟᱨᱚ ᱢᱤᱫ ᱥᱮᱫ ᱪᱟᱞᱟᱣ ᱮᱱᱟ᱾ ᱦᱚᱲ ᱦᱚᱯᱚᱱ ᱵᱩᱡᱽ ᱜᱮ ᱵᱟᱢ ᱵᱩᱡᱽ ᱞᱮᱫᱟ, ᱫᱷᱚᱨᱚᱢ ᱨᱮᱠᱚ ᱦᱟᱹᱴᱤᱧ ᱠᱟᱜ ᱢᱮᱭᱟ᱾ ᱫᱷᱚᱨᱚᱢ ᱨᱮᱱᱟᱜ ᱥᱩᱲᱥᱩᱲᱤ ᱨᱮ ᱟᱢ ᱦᱚᱸᱢ ᱦᱟᱱᱛᱮ ᱱᱟᱛᱮᱭᱮᱱᱟ᱾ ᱟᱢ ᱵᱩᱡᱽ ᱜᱮ ᱵᱟᱢ ᱵᱩᱡᱽ ᱞᱮᱫᱟ ᱟᱢᱟᱜ ᱵᱷᱳᱴ ᱪᱮᱫ ᱞᱮᱠᱟ ᱠᱟᱛᱮ ᱠᱩᱢᱵᱽᱲᱩᱭᱮᱱ ᱛᱟᱢᱟ᱾ ᱟᱢᱟᱜ ᱢᱮᱫ ᱥᱟᱢᱟᱝ ᱨᱮᱠᱚ ᱠᱩᱢᱵᱽᱲᱩ ᱠᱮᱫᱟ, ᱟᱢ ᱟᱛᱮᱫ ᱮ ᱠᱩᱢᱵᱽᱲᱩ ᱠᱮᱫᱟ, ᱟᱨ ᱟᱢ ᱫᱚ ᱠᱷᱟᱹᱯᱟᱹᱨᱤ ᱛᱟᱯᱟᱢ ᱨᱮ ᱢᱚᱛᱛᱚᱭᱮᱱᱟ᱾ ᱞᱟᱵᱷ ᱦᱩᱭᱱᱟ ᱚᱠᱚᱭᱟᱜ? ᱟᱹᱠᱷᱤᱨ ᱨᱮ ᱞᱟᱵᱷ ᱦᱩᱭᱱᱟ ᱩᱱᱤ ᱨᱟᱡᱽᱱᱳᱭᱛᱤᱠ ᱞᱤᱰᱟᱨᱟᱜ᱾ ᱢᱮᱱᱠᱷᱟᱱ ᱨᱟᱡᱽᱱᱳᱭᱛᱤᱠ ᱦᱚᱲ ᱡᱟᱦᱟᱸᱭ ᱠᱟᱱᱟ ᱠᱚ, ᱨᱟᱡᱽᱱᱳᱭᱛᱤᱠ ᱞᱤᱰᱟᱨ ᱡᱟᱦᱟᱸᱭ ᱠᱟᱱᱟ ᱠᱚ, ᱩᱱᱠᱩ ᱫᱷᱚᱨᱚᱢ ᱨᱮᱱᱟᱜ ᱥᱩᱲᱥᱩᱲᱤ ᱥᱮ ᱟᱹᱰᱤ ᱪᱮᱨᱦᱟ ᱠᱚ ᱮᱢ ᱫᱟᱲᱮᱭᱟᱜᱼᱟ᱾ ᱟᱨ ᱟᱵᱚ ᱦᱚᱲ ᱦᱚᱯᱚᱱ ᱥᱮ ᱱᱚᱣᱟ ᱯᱩᱨᱟᱹ ᱥᱮᱱᱴᱤᱢᱮᱱᱴ ᱨᱮ ᱮᱠᱫᱚᱢ ᱞᱟᱜᱟᱣ ᱜᱚᱫ ᱟᱵᱚᱱᱟ, ᱱᱩᱱᱟᱹᱜ ᱤᱜᱳ ᱨᱮ ᱞᱟᱜᱟᱣ ᱟᱵᱚᱱᱟ, ᱮᱠᱫᱚᱢ ᱡᱟᱦᱟᱸ ᱜᱮ ᱟᱫᱚ ᱥᱟᱢᱟᱝ ᱨᱮ ᱡᱟᱦᱟᱸᱭ ᱜᱮᱭ ᱛᱟᱦᱮᱸᱭᱮᱱ, ᱡᱟᱦᱟᱸ ᱢᱟᱱᱛᱷᱟ ᱩᱱᱤ ᱨᱚᱲ ᱫᱟᱨᱟᱢ ᱨᱮᱱᱟᱜ, ᱡᱟᱦᱟᱸ ᱢᱟᱱᱛᱷᱟ ᱟᱯᱱᱟᱨ ᱛᱟᱞᱟᱨᱮ ᱠᱷᱟᱹᱯᱟᱹᱨᱤ ᱛᱟᱯᱟᱢ ᱨᱮᱱᱟᱜ ᱢᱤᱫ ᱞᱮᱛᱟᱲ ᱥᱤᱨᱡᱟᱹᱣ ᱟᱠᱟᱱ ᱜᱮ ᱢᱮᱱᱟᱜ ᱟᱠᱟᱫᱟ᱾ ᱮᱸᱰᱮᱠᱷᱟᱱ ᱦᱚᱸᱜᱼᱚᱭ ᱱᱚᱣᱟ ᱠᱚ ᱦᱩᱭᱩᱜᱚᱜ ᱠᱟᱱᱟ ᱢᱩᱲᱦᱩᱫ ᱢᱤᱫᱴᱟᱝ ᱠᱟᱨᱚᱱ ᱚᱞᱪᱤᱠᱤ ᱵᱤᱨᱳᱫᱷ ᱨᱮᱱᱟᱜ᱾ ᱚᱠᱟᱴᱟᱜ ᱢᱤᱫᱴᱟᱝ ᱦᱚᱸ ᱠᱟᱨᱚᱱ ᱫᱚ ᱵᱟᱝ ᱠᱟᱱᱟ᱾ ᱛᱤᱦᱤᱧ ᱡᱟᱦᱟᱸ ᱦᱚᱭᱛᱳ ᱥᱟᱢᱟᱝ ᱨᱮ ᱦᱤᱡᱩᱜᱚᱜ ᱠᱟᱱᱟ, ᱚᱱᱟ ᱫᱟᱜ ᱨᱮᱱᱟᱜ, ᱪᱟᱜ ᱨᱮᱱᱟᱜ, ᱥᱮ ᱚᱠᱟ ᱦᱟᱹᱲᱩᱵ ᱫᱩᱲᱩᱵ, ᱱᱚᱣᱟ ᱠᱚᱨᱮᱱᱟᱜ ᱵᱟᱱᱟᱱ ᱵᱟᱝ ᱯᱩᱥᱴᱟᱹᱜ ᱠᱟᱱᱟ, ᱱᱚᱣᱟ ᱠᱚᱫᱚ ᱠᱟᱨᱚᱱ ᱜᱮ ᱵᱟᱝ ᱠᱟᱱᱟ, ᱯᱷᱟᱞᱛᱩ ᱠᱟᱨᱚᱱ ᱠᱟᱱᱟ ᱱᱚᱣᱟ ᱠᱚ, ᱱᱚᱝᱠᱟ ᱠᱟᱨᱚᱱ ᱜᱮ ᱵᱟᱝ ᱠᱟᱱᱟ᱾ ᱟᱨᱚ ᱚᱠᱚᱭ ᱠᱚᱠᱚ ᱢᱮᱱᱫᱟ ᱡᱮ ᱥᱟᱱᱛᱟᱲᱤ ᱨᱮ ᱢᱩᱲ ᱟᱲᱟᱝ 59 ᱜᱚᱴᱟᱝ ᱢᱮᱱᱟᱜᱼᱟ, ᱪᱤᱠᱟᱹ ᱞᱮᱠᱟᱨᱮ 30 ᱜᱚᱴᱟᱝ ᱛᱮ ᱯᱩᱥᱴᱟᱹᱜ ᱠᱟᱱᱟ? ᱟᱨᱮ, ᱱᱚᱣᱟ ᱜᱮᱛᱚ ᱠᱟᱛᱷᱟ ᱠᱟᱱᱟ ᱡᱮ 59 ᱜᱚᱴᱟᱝ ᱡᱟᱦᱟᱸ ᱨᱮ ᱞᱟᱜᱟᱜ ᱠᱟᱱᱟ ᱢᱤᱫᱴᱟᱝ ᱪᱤᱠᱤ, 59 ᱜᱚᱴᱟᱝ ᱪᱤᱠᱤ ᱨᱮ ᱡᱟᱦᱟᱸ ᱨᱮ ᱟᱢᱟᱜ ᱥᱟᱱᱛᱟᱲᱤ ᱨᱚᱲ ᱟᱲᱟᱝ ᱦᱚᱪᱚᱭ ᱞᱟᱹᱜᱤᱫ ᱛᱮ ᱞᱟᱜᱟᱜ ᱠᱟᱱᱟ, ᱡᱮ ᱚᱞ ᱪᱤᱠᱤ ᱨᱮ ᱧᱮᱞ ᱢᱮ 30 ᱜᱚᱴᱟᱝ ᱛᱮ ᱯᱩᱥᱴᱟᱹᱜ ᱠᱟᱱᱟ, ᱟᱨ ᱢᱚᱬᱮ ᱜᱚᱴᱟᱝ ᱡᱟᱯᱟᱜ ᱪᱤᱠᱤ ᱢᱮᱱᱟᱜ ᱟᱠᱟᱫᱟ, ᱚᱱᱟᱛᱮ ᱯᱩᱥᱴᱟᱹᱜ ᱠᱟᱱᱟ᱾ ᱛᱤᱱᱟᱹᱜ ᱥᱴᱮᱱᱰᱟᱨᱰ ᱚᱞ ᱪᱤᱠᱤ ᱠᱟᱱᱟ? ᱥᱩᱫᱷᱩ ᱥᱩᱫᱷᱩ ᱠᱷᱟᱹᱯᱟᱹᱨᱤ ᱛᱟᱯᱟᱢ ᱠᱟᱛᱮ ᱞᱟᱵᱷ ᱪᱮᱫ? ᱛᱤᱦᱤᱧ ᱚᱞ ᱪᱤᱠᱤ UPSC ᱨᱮᱦᱚᱸ ᱥᱮᱞᱮᱫ ᱟᱠᱟᱱᱟ, ᱟᱨ ᱟᱢ ᱱᱚᱰᱮ ᱵᱷᱩᱜ ᱠᱟᱛᱮ ᱦᱩᱭᱩᱜᱚᱜᱼᱟ? ᱡᱟᱦᱟᱸ ᱛᱤᱱᱟᱹᱜ ᱜᱮᱥᱮᱢ ᱢᱮᱱ ᱠᱮᱫ, ᱟᱢ ᱦᱩᱭ ᱫᱟᱲᱮᱭᱟᱜᱼᱟ ᱟᱢ ᱮᱴᱟᱜ ᱪᱤᱠᱤᱢ ᱠᱩᱥᱤ ᱫᱟᱲᱮᱭᱟᱜᱼᱟ, ᱦᱩᱭ ᱫᱟᱲᱮᱭᱟᱜᱼᱟ ᱟᱢ ᱚᱞ ᱪᱤᱠᱤ ᱵᱚᱦᱚᱜ ᱨᱮ ᱵᱟᱝ ᱵᱚᱞᱚᱣᱟᱢ ᱠᱟᱱᱟ᱾ ᱪᱮᱫᱟᱜ ᱥᱮ ᱚᱞᱨᱮᱰᱤ ᱱᱤᱝᱠᱟᱹᱱ ᱚᱠᱛᱚ ᱨᱮ ᱡᱩᱫᱤ ᱧᱮᱞ ᱦᱩᱭᱩᱜᱚᱜᱼᱟ ᱡᱮ ᱠᱟᱹᱴᱤᱡ ᱠᱷᱚᱱᱟᱜ ᱟᱵᱚ ᱫᱚ ᱦᱚᱭᱛᱳ ᱚᱞ ᱪᱤᱠᱤ ᱛᱮ ᱵᱟᱵᱚᱱ ᱪᱮᱫ ᱟᱠᱟᱱᱟ, ᱡᱟᱦᱟᱸ ᱠᱷᱟᱹᱛᱤᱨ ᱛᱮ ᱞᱟᱦᱟ ᱨᱮᱜᱮ ᱟᱵᱚᱣᱟᱜ ᱵᱚᱦᱚᱜ ᱵᱷᱤᱛᱤᱨ ᱨᱮ ᱮᱴᱟᱜ ᱪᱤᱠᱤ ᱚᱞᱨᱮᱰᱤ ᱯᱷᱤᱠᱥᱰ ᱠᱚᱨᱟ ᱢᱮᱱᱟᱜᱼᱟ᱾ ᱚᱠᱚᱭᱟᱜ ᱵᱟᱝᱞᱟ ᱢᱮᱱᱟᱜᱼᱟ, ᱚᱠᱚᱭᱟᱜ ᱫᱮᱵᱽᱱᱟᱜᱚᱨᱤ ᱢᱮᱱᱟᱜᱼᱟ, ᱚᱠᱚᱭᱟᱜ ᱩᱲᱤᱭᱟ ᱢᱮᱱᱟᱜ ᱟᱠᱟᱫᱟ, ᱟᱨ ᱤᱝᱞᱤᱥ ᱢᱟ ᱢᱮᱱᱟᱜ ᱟᱠᱟᱫ ᱜᱮ᱾ ᱦᱩᱭ ᱫᱟᱲᱮᱭᱟᱜᱼᱟ ᱟᱢᱟᱜ ᱚᱱᱮ ᱚᱱᱟ ᱵᱚᱦᱚᱜ ᱨᱮ ᱚᱞ ᱪᱤᱠᱤ ᱵᱟᱝ ᱥᱟᱦᱚᱵ ᱠᱟᱱᱟ ᱥᱮ ᱵᱟᱭ ᱥᱟᱯᱳᱨᱴ ᱮᱫᱟ᱾ ᱛᱟ ᱵᱚᱞᱮ ᱚᱞ ᱪᱤᱠᱤ ᱢᱩᱨᱫᱟᱵᱟᱫ ᱢᱮᱱ ᱠᱟᱛᱮ ᱦᱚᱲ ᱦᱚᱯᱚᱱ ᱛᱟᱞᱟᱨᱮ ᱱᱚᱣᱟ ᱠᱷᱟᱹᱯᱟᱹᱨᱤ ᱛᱟᱯᱟᱢ ᱥᱤᱨᱡᱟᱹᱣ ᱨᱮᱱᱟᱜ ᱫᱚ ᱡᱟᱦᱟᱱ ᱢᱮᱱᱮᱫ ᱜᱮ ᱵᱟᱹᱱᱩᱜᱼᱟ ᱥᱮ ᱢᱟᱱᱮ ᱜᱮ ᱵᱟᱹᱱᱩᱜᱼᱟ᱾ ᱡᱟᱦᱟᱸᱭ ᱚᱞ ᱪᱤᱠᱤ ᱠᱚᱯᱮ ᱵᱤᱨᱳᱫ ᱮᱫᱟ, ᱟᱯᱮ ᱱᱤᱡᱮ ᱵᱟᱡᱽ ᱵᱤᱪᱟᱹᱨ ᱠᱟᱛᱮ ᱧᱮᱞ ᱯᱮ, ᱱᱚᱣᱟ ᱯᱮᱭᱟ ᱠᱟᱨᱚᱱ ᱠᱷᱟᱹᱛᱤᱨ ᱛᱮᱜᱮ ᱛᱚ ᱵᱟᱯᱮ ᱵᱤᱨᱳᱫ ᱮᱫᱟ᱾ ᱟᱯᱮ ᱵᱟᱡᱽ ᱵᱤᱪᱟᱹᱨ ᱠᱟᱛᱮ ᱧᱮᱞ ᱯᱮ᱾ ᱟᱨ ᱡᱟᱦᱟᱸᱭ ᱧᱮᱞ ᱮᱫᱟ ᱵᱚᱱ ᱱᱚᱣᱟ ᱵᱷᱤᱰᱤᱭᱳ, ᱟᱯᱮ ᱦᱚᱸ ᱠᱚᱢᱮᱱᱴ ᱠᱟᱛᱮ ᱞᱟᱹᱭ ᱯᱮ, ᱱᱚᱣᱟ ᱯᱮᱭᱟ ᱜᱮ ᱠᱟᱨᱚᱱ ᱥᱮ ᱟᱨᱦᱚᱸ ᱮᱴᱟᱜ ᱠᱳᱱᱳ ᱠᱟᱨᱚᱱ ᱛᱟᱦᱮᱸ ᱫᱟᱲᱮᱭᱟᱜᱼᱟ? ᱚᱵᱚᱥᱥᱳᱭ ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱡᱚᱦᱟᱨ᱾